ᱛᱚ ᱥᱟᱱᱟᱢ ᱠᱚᱜᱮ ᱟᱹᱞᱤᱧᱟᱜ ᱟᱨ ᱢᱤᱫᱴᱮᱱ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱯᱷᱟᱭᱱᱟᱞᱤ ᱟᱯᱮ ᱯᱮ ᱵᱟᱲᱟᱭ ᱜᱮᱭᱟ, ᱡᱟᱦᱟᱸ ᱛᱤᱱᱟᱹᱜ ᱟᱯᱮ ᱥᱟᱱᱛᱟᱲᱤ ᱥᱤᱴᱤ ᱯᱮ ᱮᱢ ᱞᱮᱫ ᱛᱟᱵᱚᱱᱟ, ᱛᱮᱦᱮᱧ ᱚᱱᱟ ᱨᱮᱱᱟᱜ ᱨᱮᱥᱯᱚᱱᱥ ᱠᱤ ᱟᱨ ᱵᱟᱝᱠᱷᱟᱱ ᱫᱚ ᱮᱱᱥᱟᱨ ᱠᱤ ᱚᱰᱚᱠ ᱠᱟᱱᱟ, ᱚᱱᱟ ᱪᱮᱫ ᱞᱮᱠᱟ ᱯᱮ ᱧᱮᱞ ᱫᱟᱲᱮᱭᱟᱜᱼᱟ᱾ ᱚᱱᱟ ᱞᱟᱹᱜᱤᱫ ᱠᱷᱟᱱ ᱫᱚ ᱟᱯᱮ ᱠᱨᱳᱢ ᱵᱨᱟᱣᱡᱟᱨ ᱳᱯᱮᱱ ᱛᱟᱵᱚᱱ ᱯᱮ᱾ ᱠᱨᱳᱢ ᱵᱨᱟᱣᱡᱟᱨ ᱨᱮ ᱪᱟᱞᱟᱣ ᱠᱟᱛᱮ ᱰᱟᱭᱨᱮᱠᱴ ᱥᱟᱢᱥ ᱳᱰᱤᱥᱟ ᱥᱟᱨᱪ ᱯᱮ᱾ ᱥᱟᱢᱥ ᱳᱰᱤᱥᱟ ᱯᱮ ᱥᱟᱨᱪ ᱞᱮᱠᱷᱟᱱ ᱛᱚ ᱯᱳᱭᱞᱳ ᱨᱮ ᱡᱟᱦᱟᱸ ᱞᱤᱝᱠ ᱦᱤᱡᱩᱜᱼᱟ, ᱚᱱᱟ ᱨᱮ ᱚᱛᱟᱭ ᱛᱟᱵᱚᱱ ᱯᱮ᱾ ᱚᱱᱟ ᱨᱮ ᱚᱛᱟ ᱞᱮᱠᱷᱟᱱ ᱛᱚ ᱡᱟᱣ ᱞᱮᱠᱟ ᱜᱮ ᱧᱮᱞ ᱯᱮ ᱞᱟᱛᱟᱨ ᱥᱮᱱ ᱥᱠᱩᱞ ᱮᱱᱰ ᱢᱟᱥ ᱮᱰᱩᱠᱮᱥᱚᱱ ᱪᱟᱞᱟᱜ ᱯᱮ᱾ ᱚᱸᱰᱮ DLED ᱨᱮ ᱠᱞᱤᱠ ᱯᱮ᱾ DLED ᱨᱮᱯᱮ ᱠᱞᱤᱠ ᱞᱮᱠᱷᱟᱱ ᱛᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱨᱮᱥᱯᱚᱱᱥ ᱥᱤᱴ ᱟᱨ ᱵᱟᱝᱠᱷᱟᱱ ᱚᱵᱡᱮᱠᱥᱚᱱ ᱯᱷᱚᱨᱢ᱾ ᱛᱚ ᱚᱱᱟᱨᱮ ᱠᱞᱤᱠ ᱛᱟᱵᱚᱱ ᱯᱮ᱾ ᱛᱚ ᱚᱱᱟᱨᱮ ᱯᱮ ᱚᱛᱟ ᱞᱮᱠᱷᱟᱱ ᱛᱚ ᱱᱚᱰᱮ ᱯᱮ ᱧᱮᱞ ᱫᱟᱲᱮᱭᱟᱜ ᱠᱟᱱᱟ, ᱟᱯᱮ ᱯᱮ ᱧᱮᱞ ᱫᱟᱲᱮᱭᱟᱜ ᱠᱟᱱ ᱜᱮᱭᱟ ᱨᱮᱥᱯᱚᱱᱥ ᱥᱤᱴ ᱚᱵᱡᱮᱠᱥᱚᱱ ᱯᱷᱚᱨᱢ᱾ ᱛᱚ ᱱᱚᱣᱟ ᱛᱤᱱᱟᱹᱜ ᱫᱷᱟᱹᱵᱤᱡ ᱞᱟᱭᱤᱵᱷ ᱛᱟᱦᱮᱱᱟ, ᱱᱚᱰᱮ ᱧᱮᱞ ᱯᱮ ᱞᱮᱸᱜᱟ ᱫᱷᱟᱨᱮ ᱨᱮ ᱚᱞ ᱟᱠᱟᱱᱟ ᱤᱢᱯᱚᱨᱴᱮᱱᱴ ᱰᱮᱴ ᱮᱱᱰ ᱤᱱᱯᱷᱚᱨᱢᱮᱥᱚᱱ᱾ ᱚᱱᱟ ᱫᱚ ᱥᱚᱵ ᱫᱤᱱ ᱞᱟᱹᱜᱤᱫ ᱫᱚ ᱵᱟᱝ ᱛᱟᱦᱮᱱᱟ, ᱠᱤᱪᱷᱩ ᱫᱤᱱ, ᱱᱚᱣᱟ ᱫᱚ ᱞᱤᱢᱤᱴᱮᱰ ᱰᱮᱴ ᱫᱷᱟᱹᱵᱤᱡ ᱜᱮ ᱛᱟᱦᱮᱱᱟ᱾ ᱚᱵᱡᱮᱠᱥᱚᱱ ᱯᱷᱚᱨᱢ ᱰᱮᱴ ᱦᱩᱭᱩᱜ ᱠᱟᱱᱟ 30 ᱚᱜᱚᱥᱴ, 12ᱴᱟ ᱱᱩᱱ ᱨᱮ ᱚᱰᱚᱠ ᱠᱟᱱᱟ, ᱧᱮᱞ ᱯᱮ ᱚᱸᱰᱮ ᱠᱷᱚᱱᱟᱜ 1 ᱥᱮᱯᱴᱮᱢᱵᱚᱨ ᱫᱷᱟᱹᱵᱤᱡ, ᱢᱟᱱᱮ 2 ᱫᱤᱱ ᱜᱮ ᱛᱟᱦᱮᱱᱟ᱾ ᱛᱚ ᱟᱯᱮ ᱠᱷᱩᱵ ᱡᱚᱞᱫᱤ ᱱᱚᱣᱟ ᱪᱟᱞᱟᱣ ᱠᱟᱛᱮ ᱰᱟᱣᱩᱱᱞᱳᱰ ᱛᱟᱵᱚᱱ ᱯᱮ᱾ ᱛᱚ ᱤᱧ ᱡᱟᱥᱴ ᱤᱧ ᱫᱮᱠᱷᱟᱣ ᱟᱯᱮ ᱠᱟᱱᱟ ᱪᱮᱫ ᱞᱮᱠᱟ ᱯᱮ ᱚᱱᱟ ᱯᱮ ᱰᱟᱣᱩᱱᱞᱳᱰ ᱫᱟᱲᱮᱭᱟᱜᱼᱟ᱾ ᱛᱚ ᱚᱱᱟ ᱞᱟᱹᱜᱤᱫ ᱛᱮᱠᱷᱟᱱ ᱫᱚ ᱱᱚᱰᱮ ᱧᱮᱞ ᱯᱮ ᱨᱮᱥᱯᱚᱱᱥ ᱥᱤᱴ ᱚᱞ ᱟᱠᱟᱱ ᱫᱚ, ᱚᱱᱟ ᱨᱮ ᱚᱛᱟᱭ ᱛᱟᱵᱚᱱ ᱯᱮ᱾ ᱛᱚ ᱚᱱᱟ ᱨᱮᱯᱮ ᱚᱛᱟ ᱞᱮᱠᱷᱟᱱ ᱱᱚᱰᱮ ᱧᱮᱞ ᱯᱮ ᱞᱚᱜᱤᱱ ᱦᱤᱡᱩᱜᱼᱟ᱾ ᱚᱸᱰᱮ ᱟᱯᱮᱭᱟᱜ ᱮᱱᱴᱟᱨ ᱨᱳᱞ ᱱᱚᱢᱵᱚᱨ ᱚᱸᱰᱮ ᱮᱱᱴᱟᱨ ᱯᱮ, ᱟᱨ ᱤᱱᱟᱹ ᱯᱚᱨᱮ date of birth, date of birth entry ᱯᱮ ᱚᱸᱰᱮ᱾ ᱛᱚ ᱱᱤᱛᱚᱜ ᱚᱱᱟ ᱮᱱᱴᱟᱨ ᱨᱳᱞ ᱱᱚᱢᱵᱚᱨ ᱨᱮ ᱟᱯᱮᱭᱟᱜ ᱨᱳᱞ ᱱᱚᱢᱵᱚᱨ ᱮᱢ ᱯᱮ᱾ ᱛᱚ ᱟᱹᱞᱤᱧ ᱨᱳᱞ ᱱᱚᱢᱵᱚᱨ ᱞᱤᱧ ᱮᱢ ᱠᱮᱜᱼᱟ᱾ ᱤᱱᱟᱹ ᱯᱚᱨᱮ ᱚᱱᱟ ᱰᱮᱴ ᱚᱯᱷ ᱵᱟᱨᱛᱷ ᱮᱢ ᱯᱮ᱾ ᱰᱮᱴ ᱚᱯᱷ ᱵᱟᱨᱛᱷ ᱯᱮ ᱮᱢ ᱞᱮᱠᱷᱟᱱ ᱫᱚ ᱧᱮᱞ ᱯᱮ ᱚᱱᱟ ᱞᱚᱜᱤᱱ ᱨᱮᱯᱮ ᱠᱞᱤᱠ ᱞᱮᱠᱷᱟᱱ ᱱᱚᱰᱮ ᱱᱚᱝᱠᱟ ᱦᱤᱡᱩᱜᱼᱟ, ᱰᱟᱣᱩᱱᱞᱳᱰ ᱨᱮᱥᱯᱚᱱᱥ ᱥᱤᱴ᱾ ᱛᱚ ᱤᱱᱟᱹ ᱯᱚᱨᱮ ᱢᱮᱱᱟᱜᱼᱟ ᱮᱰ ᱚᱵᱡᱮᱠᱥᱚᱱ ᱤᱯᱷ ᱮᱱᱤ ᱟᱨ ᱞᱚᱜ ᱟᱣᱩᱴ᱾ ᱛᱚ ᱡᱩᱫᱤ ᱟᱯᱮ ᱱᱚᱰᱮ ᱰᱟᱣᱩᱱᱞᱳᱰ ᱥᱟᱱᱟᱭᱮᱫ ᱯᱮ ᱚᱱᱟ ᱨᱮᱥᱯᱚᱱᱥ ᱠᱤ ᱛᱮ, ᱚᱱᱟ ᱰᱟᱣᱩᱱᱞᱳᱰ ᱨᱮ ᱠᱞᱤᱠ ᱛᱟᱵᱚᱱ ᱯᱮ᱾ ᱛᱚ ᱰᱟᱣᱩᱱᱞᱳᱰ ᱨᱮᱯᱮ ᱚᱛᱟ ᱞᱮᱠᱷᱟᱱ ᱚᱱᱟ ᱨᱮᱥᱯᱚᱱᱥ ᱥᱤᱴ ᱚᱴᱳᱢᱮᱴᱤᱠᱞᱤ ᱦᱤᱡᱩᱜᱼᱟ᱾ ᱛᱚ ᱚᱠᱟ ᱞᱮᱠᱟ ᱟᱯᱮ ᱮᱱᱥᱟᱨ ᱯᱮ ᱮᱢ ᱟᱠᱟᱫᱼᱟ ᱟᱨ ᱵᱟᱝᱠᱷᱟᱱ ᱚᱠᱟ ᱞᱮᱠᱟᱱ ᱠᱚᱥᱪᱮᱱ ᱛᱟᱦᱮᱸ ᱠᱟᱱᱟ, ᱚᱠᱟ ᱠᱚ ᱚᱯᱥᱚᱱ ᱛᱟᱦᱮᱸ ᱠᱟᱱᱟ, ᱛᱚ ᱚᱱᱟ ᱠᱚ ᱦᱮᱡ ᱮᱱᱟ᱾ ᱛᱚ ᱱᱚᱰᱮ ᱯᱮ ᱧᱮᱞ ᱫᱟᱲᱮᱭᱟᱜᱼᱟ ᱯᱩᱨᱟᱹ ᱰᱤᱴᱮᱞᱥ ᱚᱯᱥᱚᱱ ᱥᱚᱦᱚ ᱚᱠᱟ ᱮᱱᱥᱟᱨ ᱯᱮ ᱮᱢ ᱟᱠᱟᱫᱼᱟ, ᱚᱠᱟ ᱫᱚ ᱴᱷᱤᱠ ᱮᱱᱥᱟᱨ, ᱛᱚ ᱚᱱᱟ ᱠᱚ ᱦᱮᱡ ᱟᱠᱟᱱᱟ᱾ ᱛᱚ ᱱᱚᱣᱟ ᱟᱯᱮ ᱪᱮᱫ ᱞᱮᱠᱟ ᱛᱮᱯᱮ ᱯᱨᱤᱱᱴ ᱫᱟᱲᱮᱭᱟᱜᱼᱟ? ᱛᱚ ᱱᱚᱣᱟ ᱯᱨᱤᱱᱴ ᱞᱟᱹᱜᱤᱫ ᱛᱮᱠᱷᱟᱱ ᱫᱚ ᱱᱚᱣᱟ ᱫᱚ ᱯᱨᱤᱱᱴ ᱫᱚᱦᱚ ᱛᱮ ᱦᱩᱭ ᱟᱯᱮᱭᱟ ᱟᱯᱮ PDF ᱨᱮ᱾ ᱪᱮᱛᱟᱱ ᱨᱮ ᱧᱮᱞ ᱯᱮ, ᱯᱨᱤᱱᱴ ᱨᱮᱥᱯᱚᱱᱥ ᱥᱤᱴ ᱚᱞ ᱟᱠᱟᱱ ᱫᱚ, ᱚᱱᱟ ᱨᱮ ᱠᱞᱤᱠ ᱛᱟᱵᱚᱱ ᱯᱮ᱾ ᱛᱚ ᱚᱱᱟ ᱨᱮᱯᱮ ᱠᱞᱤᱠ ᱞᱮᱠᱷᱟᱱ ᱱᱚᱝᱠᱟ ᱦᱤᱡᱩᱜᱼᱟ᱾ ᱛᱚ ᱡᱟᱥᱴ ᱱᱚᱝᱠᱟ ᱟᱹᱰᱤ ᱰᱷᱮᱨ ᱯᱮᱡᱽ ᱦᱤᱡᱩᱜᱼᱟ, ᱱᱚᱝᱠᱟ ᱫᱮᱠᱷᱟᱣᱟ᱾ ᱛᱚ ᱡᱷᱚᱛᱚ ᱯᱮᱡᱽ ᱥᱤᱞᱮᱠᱥᱚᱱ ᱠᱟᱛᱮ ᱢᱮᱱᱟᱜᱼᱟ᱾ ᱛᱟᱨᱯᱚᱨᱮ ᱱᱚᱰᱮ ᱱᱟᱦᱟᱜ ᱯᱨᱤᱱᱴ ᱚᱯᱥᱚᱱ ᱡᱩᱫᱤ ᱵᱟᱝ ᱦᱤᱡᱩᱜ ᱠᱟᱱᱟ, ᱟᱯᱮᱭᱟᱜ ᱡᱩᱫᱤ ᱯᱨᱤᱱᱴ ᱚᱯᱥᱚᱱ ᱵᱟᱝ ᱦᱤᱡᱩᱜ ᱠᱟᱱᱟ, ᱧᱮᱞ ᱯᱮ ᱪᱮᱛᱟᱱ ᱨᱮ ᱛᱷᱨᱤ ᱰᱚᱴ ᱢᱮᱱᱟᱜᱼᱟ, ᱡᱚᱡᱚᱢ ᱯᱟᱦᱴᱟ ᱠᱚᱬ ᱨᱮ ᱛᱷᱨᱤ ᱰᱚᱴ ᱢᱮᱱᱟᱜᱼᱟ᱾ ᱟᱨ ᱛᱷᱨᱤ ᱰᱚᱴ ᱨᱮᱯᱮ ᱚᱛᱟ ᱞᱮᱠᱷᱟᱱ ᱱᱚᱰᱮ ᱥᱮᱵᱷ ᱮᱡᱽ PDF, ᱛᱚ ᱚᱱᱟᱨᱮ ᱚᱛᱟᱭ ᱯᱮ᱾ ᱛᱚ ᱚᱱᱟ ᱨᱮᱯᱮ ᱚᱛᱟ ᱞᱮᱠᱷᱟᱱ ᱱᱚᱰᱮ ᱰᱟᱭᱨᱮᱠᱴᱞᱤ ᱨᱤᱰᱟᱭᱨᱮᱠᱴ ᱯᱮ ᱢᱤᱫᱴᱟᱝ ᱯᱷᱳᱞᱰᱟᱨ, ᱚᱠᱟ ᱯᱷᱳᱞᱰᱟᱨ ᱨᱮ ᱟᱯᱮ ᱥᱮᱵᱷ ᱥᱟᱱᱟᱭᱮᱫ ᱯᱮᱭᱟ, ᱛᱚ ᱚᱱᱟ ᱡᱟᱦᱟᱱᱟᱜ ᱜᱮ ᱚᱞᱟᱜ ᱯᱮ᱾ ᱛᱚ ᱟᱹᱞᱤᱧ ᱡᱟᱦᱟᱱᱟᱜ ᱜᱮᱞᱤᱧ ᱚᱞ ᱠᱮᱜᱼᱟ᱾ ᱛᱚ ᱱᱚᱰᱮ ᱞᱤᱧ ᱚᱞ ᱠᱮᱜᱼᱟ, ᱛᱟᱨᱯᱚᱨᱮ ᱰᱚᱱ ᱠᱮᱜᱼᱟ ᱞᱤᱧ, ᱛᱟᱨᱯᱚᱨᱮ ᱥᱮᱵᱷ᱾ ᱧᱮᱞ ᱯᱮ ᱚᱱᱟ ᱥᱮᱵᱷ ᱮᱱᱟ᱾ ᱦᱮᱸ ᱥᱮ, ᱟᱯᱮ ᱚᱱᱟ ᱱᱤᱛᱚᱜ PDF ᱯᱮ ᱧᱮᱞ ᱫᱟᱲᱮᱭᱟᱜᱼᱟ᱾ ᱛᱚ ᱱᱤᱛᱚᱜ ᱟᱯᱮ ᱡᱩᱫᱤ ᱱᱚᱰᱮ ᱟᱨ ᱢᱤᱫᱴᱤᱡ ᱠᱟᱛᱷᱟᱧ ᱞᱟᱹᱭ ᱫᱚᱦᱚᱭᱮᱫᱼᱟ, ᱡᱩᱫᱤ ᱟᱯᱮ ᱱᱚᱣᱟ ᱮᱱᱥᱟᱨ ᱨᱮ ᱠᱟᱹᱴᱤᱡ ᱦᱩᱲᱟᱹᱜ ᱯᱮ ᱵᱩᱡᱷᱟᱹᱣᱮᱫᱼᱟ, ᱵᱟᱝᱠᱷᱟᱱ ᱫᱚ ᱵᱷᱩᱞ ᱯᱮ ᱵᱩᱡᱷᱟᱹᱣᱮᱫᱼᱟ, ᱵᱳᱨᱰ ᱟᱡ ᱵᱷᱩᱞ ᱮᱱᱥᱟᱨ ᱮ ᱮᱢ ᱟᱠᱟᱫ ᱯᱮᱭᱟ, ᱟᱯᱮ ᱯᱮ ᱵᱷᱟᱹᱵᱤᱭᱮᱫᱼᱟ ᱡᱮ ᱢᱤᱫᱴᱟᱝ ᱠᱚᱥᱪᱮᱱ ᱚᱠᱟ ᱯᱨᱚᱠᱨᱤᱛᱚ ᱨᱮ ᱮᱱᱥᱟᱨ ᱦᱩᱭᱩᱜᱼᱟ, ᱚᱱᱟ ᱫᱚ ᱟᱯᱮ ᱯᱮ ᱴᱷᱤᱠ ᱯᱮ ᱵᱷᱟᱹᱵᱤᱭᱮᱫᱼᱟ, ᱢᱮᱱᱠᱷᱟᱱ ᱵᱳᱨᱰ ᱵᱷᱩᱞ ᱮ ᱮᱢ ᱟᱠᱟᱫᱼᱟ, ᱚᱱᱟ ᱞᱟᱹᱜᱤᱫ ᱛᱮᱠᱷᱟᱱ ᱫᱚ ᱟᱯᱮ ᱫᱚ ᱚᱵᱡᱮᱠᱥᱚᱱ ᱯᱷᱚᱨᱢ ᱯᱮ ᱯᱷᱤᱞᱟᱯ ᱫᱟᱲᱮᱭᱟᱜᱼᱟ᱾ ᱛᱚ ᱚᱱᱟ ᱪᱮᱫ ᱞᱮᱠᱟ ᱯᱮ ᱚᱵᱡᱮᱠᱥᱚᱱᱟ? ᱚᱱᱟ ᱞᱟᱹᱜᱤᱫ ᱛᱮᱠᱷᱟᱱ ᱫᱚ ᱵᱮᱠ ᱪᱟᱞᱟᱣ ᱦᱩᱭ ᱟᱯᱮᱭᱟ᱾ ᱛᱚ ᱚᱱᱟ ᱢᱤᱫ ᱫᱷᱟᱣ ᱯᱮ ᱵᱮᱠ ᱞᱮᱠᱷᱟᱱ ᱧᱮᱞ ᱯᱮ ᱮᱰ ᱚᱵᱡᱮᱠᱥᱚᱱ ᱤᱯᱷ ᱮᱱᱤ, ᱛᱚ ᱚᱱᱟ ᱨᱮ ᱠᱞᱤᱠ ᱛᱟᱵᱚᱱ ᱯᱮ᱾ ᱛᱚ ᱚᱱᱟ ᱚᱵᱡᱮᱠᱥᱚᱱ ᱨᱮᱯᱮ ᱠᱞᱤᱠ ᱞᱮᱠᱷᱟᱱ ᱱᱚᱝᱠᱟ ᱦᱤᱡᱩᱜᱼᱟ, ᱚᱸᱰᱮ ᱪᱮᱛᱟᱱ ᱨᱮ ᱨᱳᱞ ᱱᱚᱢᱵᱚᱨ ᱫᱮᱠᱷᱟᱣ ᱛᱟᱯᱮᱭᱟ᱾ ᱤᱱᱟᱹ ᱯᱚᱨᱮ ᱧᱮᱞ ᱯᱮ ᱠᱚᱥᱪᱮᱱ ᱯᱮᱯᱟᱨ ᱥᱮᱴ, ᱢᱟᱱᱮ ᱚᱠᱟ ᱥᱤᱯᱴ ᱛᱟᱦᱮᱸ ᱠᱟᱱ ᱛᱟᱯᱮᱭᱟ, ᱚᱱᱟ ᱥᱤᱯᱴ ᱚᱴᱳᱢᱮᱴᱤᱠᱞᱤ ᱱᱚᱰᱮ ᱫᱚ ᱫᱮᱠᱷᱟᱣᱮᱫᱼᱟ DLED Santali August 25 shift 2, ᱢᱟᱱᱮ ᱥᱮᱠᱮᱱᱰ ᱥᱤᱯᱴ ᱨᱮ ᱡᱚᱛᱚ ᱦᱚᱲᱟᱜ ᱛᱟᱦᱮᱸ ᱠᱟᱱᱟ, ᱚᱱᱟ ᱠᱷᱟᱹᱛᱤᱨ ᱱᱚᱰᱮ ᱵᱟᱯᱮ ᱪᱮᱧᱡᱽ ᱫᱟᱲᱮᱭᱟᱜᱼᱟ᱾ ᱛᱚ ᱚᱱᱟ ᱯᱚᱨᱮ ᱧᱮᱞ ᱯᱮ ᱠᱚᱥᱪᱮᱱ ID, ᱛᱚ ᱠᱚᱥᱪᱮᱱ ID ᱚᱸᱰᱮ ᱚᱠᱟ ᱠᱚᱥᱪᱮᱱ ID ᱨᱮᱱᱟᱜ ᱚᱵᱡᱮᱠᱥᱚᱱ ᱮᱢ ᱥᱟᱱᱟᱭᱮᱫ ᱯᱮᱭᱟ, ᱛᱚ ᱚᱱᱟ ᱠᱚᱥᱪᱮᱱ ID ᱟᱯᱮ ᱡᱟᱦᱟᱸ ᱜᱮ ᱥᱤᱞᱮᱠᱴ ᱠᱮᱫ ᱯᱮ, ᱚᱠᱟ ᱱᱟᱦᱟᱜ ᱟᱯᱮ ᱠᱚᱥᱪᱮᱱ ᱱᱚᱢᱵᱚᱨ ᱯᱮ ᱧᱮᱞᱟ᱾ ᱛᱟᱨᱯᱚᱨᱮ ᱤᱱᱟᱹ ᱯᱚᱨᱮ ᱧᱮᱞ ᱯᱮ ᱚᱯᱥᱚᱱ ID, ᱛᱚ ᱟᱯᱮ ᱚᱠᱟ ᱚᱯᱥᱚᱱ ᱯᱮ A B C D ᱧᱮᱞ ᱯᱮ, ᱚᱱᱟ ᱯᱨᱚᱛᱮᱠ ᱚᱯᱥᱚᱱ ᱨᱮᱱᱟᱜ ID ᱛᱟᱦᱮᱸ ᱠᱚᱜᱼᱟ, ᱚᱱᱟ ᱟᱯᱮ ᱯᱮ ᱵᱷᱟᱹᱵᱤᱭᱮᱫᱼᱟ, ᱚᱱᱟ ᱦᱩᱭᱩᱜ ᱠᱟᱱᱟ ᱯᱟᱨᱴᱤᱠᱩᱞᱟᱨ ᱮᱱᱥᱟᱨ, ᱦᱮᱸ᱾ ᱛᱚ your mark option ID is matching with board correction ID, you are not raise objection. ᱛᱚ ᱚᱱᱟ ᱞᱟᱹᱭᱮᱫᱼᱟ ᱢᱮᱪᱤᱝ ᱮᱱᱟ, ᱚᱱᱟ ᱠᱷᱟᱹᱛᱤᱨ ᱵᱟᱯᱮ ᱚᱵᱡᱮᱠᱥᱚᱱ ᱫᱟᱲᱮᱭᱟᱜᱼᱟ᱾ ᱟᱨ ᱢᱤᱫᱴᱟᱝ ᱧᱮᱞ ᱯᱮ, ᱛᱚ ᱱᱚᱣᱟ ᱧᱮᱞ ᱯᱮ 460 ᱞᱤᱧ ᱮᱢ ᱠᱮᱜᱼᱟ᱾ ᱤᱱᱟᱹ ᱯᱚᱨᱮ ᱠᱚᱨᱮᱠᱥᱚᱱ ᱦᱩᱭᱩᱜ ᱠᱟᱱᱟ 400, ᱱᱚᱰᱮ ᱧᱮᱞ ᱟᱡᱟᱜ ᱠᱚᱨᱮᱠᱴ ᱚᱯᱥᱚᱱ ᱦᱩᱭᱩᱜ ᱠᱟᱱᱟ ᱱᱚᱰᱮ ᱮᱢ ᱟᱠᱟᱫᱼᱟ ᱡᱚᱡᱚᱢ ᱫᱷᱟᱨᱮ, ᱟᱨ ᱟᱯᱮ ᱵᱷᱟᱹᱵᱤᱜᱼᱟ ᱱᱚᱣᱟ᱾ ᱛᱟᱨᱯᱚᱨᱮ ᱱᱮᱪᱟᱨ ᱚᱯᱷ ᱚᱵᱡᱮᱠᱥᱚᱱ, ᱪᱮᱫ ᱱᱮᱪᱟᱨ ᱦᱩᱭᱩᱜ ᱠᱟᱱᱟ, all option are correct, ᱢᱟᱱᱮ ᱚᱠᱟ ᱦᱩᱭᱩᱜ ᱠᱟᱱᱟ, wrong, question is wrong, given correct option ID is wrong, ᱛᱚ ᱡᱟᱦᱟᱱᱟᱜ ᱜᱮ ᱮᱢ ᱯᱮ᱾ ᱛᱚ ᱚᱱᱟᱜᱮ, ᱚᱱᱟ ᱯᱚᱨᱮ ᱚᱞᱟᱜ ᱯᱮ ᱱᱚᱰᱮ ᱨᱤᱢᱟᱨᱠ᱾ ᱨᱤᱢᱟᱨᱠ ᱨᱮ ᱟᱯᱮ ᱡᱩᱫᱤ ᱠᱤᱪᱷᱤ ᱚᱱᱟ ᱵᱤᱥᱚᱭ ᱨᱮ ᱞᱟᱹᱭ ᱥᱟᱱᱟᱭᱮᱫ ᱯᱮ ᱠᱷᱟᱱ ᱫᱚ ᱚᱸᱰᱮ ᱚᱞ ᱯᱮ᱾ ᱟᱨ ᱛᱟᱨᱯᱚᱨᱮ ᱢᱤᱫᱴᱟᱝ ᱵᱷᱮᱞᱤᱰ ᱯᱨᱩᱯᱷ, ᱢᱟᱱᱮ ᱢᱤᱫᱴᱟᱝ ᱠᱚᱥᱪᱮᱱ ᱨᱮᱱᱟᱜ ᱮᱱᱥᱟᱨ, ᱢᱤᱫᱴᱟᱝ ᱵᱷᱮᱞᱤᱰ ᱯᱨᱩᱯᱷ, ᱚᱱᱟ ᱯᱷᱳᱴᱳ ᱠᱟᱛᱮ ᱵᱟᱝᱠᱷᱟᱱ PDF ᱨᱮ 200 KB ᱢᱟᱫᱽᱫᱷᱚᱢ ᱨᱮ, ᱢᱟᱱᱮ 200 KB ᱠᱷᱚᱱ ᱠᱚᱢ, ᱚᱱᱟ ᱟᱯᱞᱳᱰ ᱛᱮ ᱦᱩᱭ ᱟᱯᱮᱭᱟ᱾ ᱮᱸᱰᱮᱱᱟᱜ ᱟᱯᱮ ᱵᱷᱮᱞᱤᱰᱚᱜ ᱛᱟᱯᱮᱭᱟ᱾ ᱛᱟᱨᱯᱚᱨᱮ ᱤᱱᱟᱹ ᱯᱚᱨᱮ ᱮᱰ ᱚᱵᱡᱮᱠᱥᱚᱱ ᱨᱮ ᱠᱞᱤᱠ ᱛᱮ ᱦᱩᱭ ᱟᱯᱮᱭᱟ᱾ ᱛᱚ ᱱᱚᱰᱮ ᱤᱱᱟᱹ ᱥᱚᱢᱚᱭ ᱫᱚ ᱟᱞᱮ ᱯᱩᱭᱥᱟᱹ ᱯᱮᱢᱮᱱᱴ ᱦᱩᱭᱩᱜᱼᱟ᱾